ᱜᱟᱛᱮ ᱠᱚ, ᱱᱚᱜᱼᱚᱭ ᱛᱚᱵᱮ ᱪᱮᱫ ᱠᱚ ᱦᱟᱹᱴᱭᱟᱹ ᱠᱷᱚᱡ ᱥᱟᱣᱫᱟᱧ ᱟᱹᱜᱩ ᱟᱠᱟᱫ ᱛᱟᱵᱚᱱᱟ ᱥᱚᱵᱽᱡᱤ ᱠᱚ, ᱚᱱᱟᱧ ᱧᱮᱞ ᱦᱚᱪᱚ ᱵᱚᱱᱟ᱾ ᱚ, ᱪᱮᱫ ᱠᱚ? ᱱᱚᱜᱼᱚᱭ᱾ ᱚᱱᱟ ᱫᱚ ᱪᱮᱫ ᱟᱲᱟᱜ ᱠᱟᱱ ᱛᱟᱢᱟ? ᱫᱩᱨᱩᱯ ᱟᱲᱟᱜ᱾ ᱟᱹᱰᱤ ᱢᱚᱡᱽ ᱫᱩᱨᱩᱯ ᱟᱲᱟᱜ, ᱱᱚᱜᱼᱚᱭ ᱧᱮᱞ ᱯᱮ᱾ ᱱᱚᱜᱼᱚ ᱱᱚᱣᱟ ᱫᱚ ᱰᱟᱝᱨᱟ ᱠᱟᱴᱟ ᱟᱲᱟᱜ᱾ ᱰᱟᱝᱨᱟ ᱠᱟᱴᱟ ᱟᱲᱟᱜ ᱮ ᱟᱹᱜᱩ ᱠᱮᱫᱟ᱾ ᱱᱚᱣᱟ ᱫᱚ ᱜᱟᱛᱮ ᱠᱚ ᱠᱚᱸᱰᱷᱟ᱾ ᱠᱚᱸᱰᱷᱟ᱾ ᱦᱟᱛᱟᱣ ᱠᱮᱫ ᱛᱟᱵᱚᱱᱟ ᱱᱚᱜᱼᱚᱭ ᱟᱭᱢᱟ ᱰᱷᱮᱨ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱜᱼᱚᱭ ᱠᱚ᱾ ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱜᱟᱛᱮ ᱠᱚ, ᱟᱞᱮ ᱦᱚᱸᱞᱮ ᱱᱟᱯᱟᱭ ᱜᱮᱭᱟ ᱜᱟᱛᱮ ᱠᱚ᱾ ᱢᱚᱰᱷᱟᱣ ᱠᱟᱱ ᱞᱤᱧ ᱰᱤᱭᱩᱴᱤ ᱥᱮᱫ᱾ ᱪᱟᱞᱟᱜ ᱠᱟᱱᱟ ᱵᱚᱱ ᱰᱤᱭᱩᱴᱤ ᱥᱮᱫ ᱛᱚᱵᱮ᱾ ᱛᱚᱵᱮ ᱜᱟᱛᱮ ᱠᱚ, ᱱᱚᱜᱼᱚᱭ ᱥᱠᱩᱴᱤ ᱠᱚ ᱥᱴᱟᱨᱴ ᱠᱮᱫ ᱛᱟᱹᱞᱤᱧᱟ᱾ ᱱᱚᱜᱼᱚ ᱱᱚᱝᱠᱟ ᱟᱞᱮ ᱥᱮᱫ ᱫᱚ ᱞᱚᱥᱚᱫ ᱞᱚᱥᱚᱫ ᱰᱟᱦᱟᱨ ᱛᱟᱞᱮ, ᱜᱟᱡᱟᱲ ᱜᱟᱡᱟᱲ ᱥᱮᱫ ᱨᱮ ᱚᱲᱟᱜ ᱢᱮᱱᱟᱜ ᱛᱟᱞᱮᱭᱟ᱾ ᱟᱫᱚ ᱱᱚᱝᱠᱟ ᱛᱮᱜᱮ ᱱᱚᱜᱼᱚᱭ ᱫᱮᱡ ᱤᱫᱤᱭᱮᱫᱤᱧ ᱠᱟᱱᱟ, ᱪᱟᱞᱟᱜ ᱠᱟᱱᱟᱞᱤᱧ ᱞᱟᱦᱟ ᱥᱮᱫ᱾ ᱫᱚ ᱱᱚᱜᱼᱚ ᱱᱚᱝᱠᱟ ᱨᱳᱰ ᱠᱚᱞᱤᱧ ᱛᱤᱭᱳᱜ ᱠᱮᱫᱟ᱾ ᱟᱫᱚ ᱱᱚᱰᱮ ᱜᱮ ᱱᱟᱜ ᱤᱧᱟᱹᱜ ᱰᱤᱭᱩᱴᱤ ᱫᱚ ᱥᱮᱴᱮᱨᱚᱜ ᱠᱟᱱᱟ ᱱᱤᱛᱚᱜ ᱫᱚ᱾ ᱠᱟᱹᱯᱪᱤ ᱦᱤᱡᱩᱜ ᱠᱟᱱ ᱛᱟᱢᱟ᱾ ᱛᱚᱵᱮ ᱜᱟᱛᱮ ᱠᱚ, ᱱᱤᱛᱚᱜ ᱫᱚ ᱱᱚᱜᱼᱚᱭ ᱠᱟᱹᱯᱪᱤ ᱤᱫᱤᱭᱮᱫᱤᱧ ᱠᱟᱱ ᱛᱟᱵᱚᱱᱟ, ᱚᱱᱟ ᱵᱟᱡᱟᱨ ᱥᱮᱫ ᱨᱮᱜᱮ ᱢᱮᱱᱟᱜᱼᱟ᱾ ᱱᱚᱜᱼᱚᱭ ᱱᱚᱝᱠᱟ ᱛᱮᱞᱤᱧ ᱢᱚᱰᱟᱣ ᱟᱠᱟᱱ ᱛᱟᱵᱚᱱᱟ᱾ ᱜᱟᱹᱰᱤ ᱠᱚ ᱢᱤᱫ ᱵᱟᱨ ᱦᱤᱡᱩᱜ ᱠᱟᱱᱟ, ᱢᱚᱡᱽ ᱛᱮ ᱥᱟᱵᱫᱷᱟᱱ ᱛᱮ ᱪᱟᱞᱟᱜ ᱦᱩᱭᱩᱜ ᱠᱟᱱᱟ᱾ ᱱᱚᱜᱼᱚᱭ ᱱᱚᱣᱟ ᱪᱚᱠ ᱥᱮᱫ ᱞᱤᱧ ᱛᱤᱭᱳᱜ ᱮᱫᱟ ᱱᱟᱦᱟᱜ᱾ ᱱᱚᱝᱠᱟ ᱠᱟᱛᱮ ᱞᱤᱧ ᱯᱟᱨᱚᱢ ᱪᱟᱞᱟᱜ ᱠᱟᱱ ᱛᱟᱵᱚᱱᱟ ᱱᱟᱛᱮ, ᱢᱟᱱᱮ ᱢᱮᱱ ᱵᱟᱡᱟᱨ ᱧᱚᱜ ᱥᱮᱫ ᱨᱮᱜᱮ, ᱚᱱᱛᱮ ᱨᱮᱜᱮ ᱤᱧ ᱫᱚᱧ ᱠᱟᱹᱯᱪᱤ ᱵᱟᱲᱟᱜ ᱛᱟᱵᱚᱱᱟ ᱡᱟᱹᱥᱛᱤ ᱫᱚ᱾ ᱱᱚᱜᱼᱚᱭ ᱱᱚᱣᱟ ᱪᱚᱠ ᱠᱚᱫᱚ ᱞᱤᱧ ᱯᱟᱨᱚᱢ ᱠᱮᱫᱟ, ᱞᱟᱦᱟ ᱥᱮᱫ ᱞᱤᱧ ᱦᱮᱡ ᱥᱮᱴᱮᱨ ᱠᱟᱱ ᱛᱟᱵᱚᱱᱟ ᱱᱟᱦᱟᱜ᱾ ᱱᱚᱸᱰᱮ ᱞᱤᱧ ᱛᱤᱭᱳᱜ ᱠᱮᱫᱟ ᱠᱟᱹᱯᱪᱤ ᱚᱲᱟᱜ ᱫᱚ᱾ ᱟᱫᱚ ᱱᱚᱜᱼᱚᱭ ᱠᱟᱹᱯᱪᱤ ᱵᱟᱲᱟᱭᱮᱱᱟᱹᱧ ᱱᱚᱜᱼᱚ ᱱᱚᱝᱠᱟ᱾ ᱱᱚᱣᱟ ᱥᱮᱫ ᱨᱮᱜᱮᱧ ᱠᱟᱹᱯᱪᱤ ᱵᱟᱲᱟᱜᱼᱟ, ᱤᱧ ᱢᱟ ᱱᱚᱜᱼᱚᱭ ᱠᱟᱹᱯᱪᱤᱭᱮᱱ ᱛᱟᱵᱚᱱᱟ᱾ ᱟᱨ ᱱᱚᱜᱼᱚ ᱱᱚᱝᱠᱟ᱾ ᱟᱨ ᱢᱤᱫ ᱦᱚᱲ ᱫᱚ ᱱᱟᱛᱮ ᱠᱚ ᱠᱟᱹᱯᱪᱤ ᱤᱫᱤ ᱠᱟᱱᱟ, ᱱᱟᱛᱮ ᱵᱚᱱ ᱧᱮᱞᱮᱭᱟ ᱛᱟᱭᱚᱢ ᱥᱮᱫ᱾ ᱢᱤᱫ ᱦᱚᱲ ᱫᱚ ᱠᱟᱹᱯᱪᱤ ᱠᱚ ᱢᱮᱱᱟᱭᱟ᱾ ᱟᱨ ᱤᱧ ᱫᱚ ᱱᱚᱸᱰᱮ ᱜᱤᱧ ᱠᱟᱹᱯᱪᱤᱭᱮᱱ ᱛᱟᱵᱚᱱᱟ᱾ कितना हो रहा है छोटू? ये चार को और वो चार को हो गया। अच्छा, और एक चीज़ मिला दीजिए, प्याजी। एक को मिला दीजिए। एक गो, एक गो। हाँ, 48, तो कितना हो गया इसको टोटल? 54। ठीक है। ᱛᱚᱵᱮ ᱜᱟᱛᱮ ᱠᱚ, ᱚᱱᱮ ᱚᱱᱠᱟ ᱱᱟᱥᱛᱟ ᱠᱚ, ᱥᱟᱢᱳᱥᱟ ᱠᱚ, ᱪᱚᱯ ᱠᱚᱞᱤᱧ ᱦᱟᱛᱟᱣ ᱵᱟᱲᱟ ᱠᱮᱫᱟ ᱟᱨ ᱦᱤᱡᱩᱜ ᱦᱩᱭᱩᱜ ᱠᱟᱱᱟ, ᱨᱩᱣᱟᱹᱲ ᱦᱩᱭᱩᱜ ᱠᱟᱱᱟ᱾ ᱱᱤᱛᱚᱜ ᱫᱚ ᱱᱚᱜᱼᱚᱭ ᱜᱮᱫᱮᱡ ᱤᱫᱤᱭ ᱛᱤᱧ ᱠᱟᱱ ᱛᱟᱵᱚᱱᱟ᱾ ᱱᱚᱜᱼᱚᱭ ᱨᱳᱰ ᱟᱲᱮ ᱛᱮ ᱟᱹᱰᱤ ᱢᱚᱡᱽ ᱦᱟᱨᱟ ᱵᱷᱟᱨᱟ ᱦᱟᱱᱟ ᱥᱟ ᱱᱚᱣᱟ ᱥᱟ ᱫᱟᱨᱮ ᱠᱚ ᱧᱮᱞᱚᱜ ᱠᱟᱱ ᱛᱟᱵᱚᱱᱟ᱾ ᱢᱤᱫ ᱵᱟᱨ ᱜᱟᱹᱰᱤ ᱠᱚ ᱦᱤᱡᱩᱜ ᱪᱟᱞᱟᱜ ᱠᱟᱱ ᱜᱮᱭᱟ, ᱟᱫᱚ ᱢᱚᱡᱽ ᱛᱮᱜᱮ ᱪᱟᱞᱟᱜ ᱦᱤᱡᱩᱜ ᱠᱟᱱᱟ᱾ ᱱᱚᱜᱼᱚ ᱱᱚᱝᱠᱟ ᱞᱤᱧ ᱫᱮᱡ ᱠᱟᱱ ᱛᱟᱵᱚᱱᱟ ᱟᱹᱞᱤᱧ ᱫᱚ, ᱩᱱᱤ ᱪᱟᱞᱟᱣ ᱫᱟ, ᱤᱧ ᱫᱚ ᱛᱟᱭᱚᱢ ᱨᱤᱧ ᱫᱮᱡ ᱠᱟᱱᱟ᱾ ᱱᱚᱜᱼᱚᱭ ᱱᱚᱛᱮ ᱞᱤᱧ ᱛᱤᱭᱳᱜ ᱠᱟᱫᱟ ᱱᱟᱦᱟᱜ ᱚᱲᱟᱜ ᱥᱩᱨ ᱥᱮᱫ᱾ ᱚᱠᱟ ᱠᱷᱚᱡ? ᱜᱟᱛᱮ ᱠᱚ, ᱦᱟᱹᱴᱤᱭᱟᱹᱧ ᱪᱟᱞᱟᱣ ᱞᱮᱱᱟ᱾ ᱦᱟᱹᱴᱤᱭᱟᱹ ᱪᱟᱞᱟᱣ ᱞᱮᱱᱟ᱾ ᱪᱮᱫ ᱠᱚᱢ ᱠᱤᱨᱤᱧ ᱠᱮᱫᱟ? ᱟᱭᱢᱟ ᱥᱚᱵᱽᱡᱤᱧ ᱦᱟᱛᱟᱣ ᱠᱮᱫᱟ᱾ ᱠᱚᱸᱰᱷᱟ ᱠᱚ ᱪᱮᱫ ᱠᱚᱪᱚ ᱟᱹᱰᱤ ᱢᱚᱡᱽ ᱛᱟᱦᱮᱸ ᱚᱱᱮ ᱠᱚ᱾ ᱟᱹᱞᱩ ᱠᱚ, ᱯᱮᱸᱭᱟᱡᱽ ᱠᱚ᱾ ᱟᱨ ᱤᱧ ᱦᱚᱸᱭ ᱟᱹᱜᱩ ᱛᱚᱨᱟ ᱠᱟᱹᱫᱤᱧᱟ ᱮᱱᱛᱮ ᱠᱟᱹᱯᱪᱤ ᱤᱫᱤ ᱞᱤᱫᱤᱧᱟ ᱰᱤᱭᱩᱴᱤ ᱥᱮᱫ ᱠᱷᱚᱡ ᱜᱮ᱾ ᱠᱟᱹᱯᱪᱤ ᱫᱚ ᱩᱵ ᱫᱚ ᱟᱹᱰᱤ ᱰᱷᱮᱨ ᱫᱚ ᱵᱟᱹᱱᱩᱜ ᱛᱤᱧᱟ, ᱟᱫᱚ ᱮᱱᱦᱚᱸ ᱠᱟᱹᱯᱪᱤ ᱡᱩᱛ ᱮᱱ ᱛᱟᱵᱚᱱᱟᱹᱧ᱾ ᱜᱟᱛᱮ ᱠᱚ, ᱱᱚᱜᱼᱚᱭ ᱛᱚᱵᱮ ᱪᱮᱫ ᱠᱚ ᱦᱟᱹᱴᱤᱭᱟᱹ ᱠᱷᱚᱡ ᱥᱟᱣᱫᱟᱧ ᱟᱹᱜᱩ ᱟᱠᱟᱫ ᱛᱟᱵᱚᱱᱟ ᱥᱚᱵᱽᱡᱤ ᱠᱚ, ᱚᱱᱟᱧ ᱧᱮᱞ ᱦᱚᱪᱚ ᱵᱚᱱᱟ᱾ ᱚ, ᱪᱮᱫ ᱠᱚ? ᱱᱚᱜᱼᱚᱭ᱾ ᱚᱱᱟ ᱫᱚ ᱪᱮᱫ ᱟᱲᱟᱜ ᱠᱟᱱ ᱛᱟᱢᱟ? ᱫᱩᱨᱩᱯ ᱟᱲᱟᱜ᱾ ᱟᱹᱰᱤ ᱢᱚᱡᱽ ᱫᱩᱨᱩᱯ ᱟᱲᱟᱜ, ᱱᱚᱜᱼᱚᱭ ᱧᱮᱞ ᱯᱮ᱾ ᱱᱚᱜᱼᱚ ᱱᱚᱣᱟ ᱫᱚ ᱰᱟᱝᱨᱟ ᱠᱟᱴᱟ ᱟᱲᱟᱜ᱾ ᱰᱟᱝᱨᱟ ᱠᱟᱴᱟ ᱟᱲᱟᱜ ᱟᱹᱜᱩ ᱠᱮᱫᱟ᱾ ᱱᱚᱣᱟ ᱫᱚ ᱜᱟᱛᱮ ᱠᱚ ᱠᱚᱸᱰᱷᱟ᱾ ᱠᱚᱸᱰᱷᱟ᱾ ᱟᱨ ᱱᱚᱣᱟ ᱫᱚ ᱯᱮᱸᱭᱟᱡᱽ ᱢᱟᱹᱨᱤᱪ ᱠᱚ ᱪᱮᱫ ᱠᱚᱪᱚ᱾ ᱱᱚᱣᱟ ᱫᱚ ᱜᱟᱛᱮ ᱠᱚ ᱥᱟᱹᱨᱩ᱾ ᱟᱨᱮ ᱵᱟᱯᱨᱮ, ᱥᱟᱹᱨᱩ᱾ ᱯᱮᱸᱭᱟᱡᱽ ᱠᱚ᱾ ᱯᱮᱸᱭᱟᱡᱽ᱾ ᱟᱹᱰᱤ ᱰᱷᱮᱨ᱾ ᱟᱹᱞᱩ ᱠᱚ᱾ ᱟᱹᱞᱩ᱾ ᱠᱟᱨᱞᱟ ᱠᱚ᱾ ᱠᱟᱨᱞᱟ᱾ ᱟᱨ ᱱᱚᱣᱟ ᱜᱟᱛᱮ ᱠᱚ ᱫᱮᱥᱤ ᱫᱟᱹᱞᱤᱧ ᱧᱟᱢ ᱠᱮᱫ ᱛᱟᱵᱚᱱᱟ, ᱫᱮᱥᱤ ᱨᱟᱦᱮᱲ ᱫᱟᱹᱞ᱾ ᱦᱟᱛᱟᱣ ᱠᱮᱫ ᱛᱟᱵᱚᱱᱟ ᱱᱚᱜᱼᱚᱭ ᱟᱭᱢᱟ ᱰᱷᱮᱨ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚᱭ ᱠᱚ, ᱱᱚᱜᱼᱚᱭ᱾ ᱜᱟᱛᱮ ᱠᱚ, ᱚᱱᱮ ᱚᱱᱠᱟ ᱛᱮᱦᱮᱧ ᱫᱚ ᱰᱤᱭᱩᱴᱤ ᱠᱷᱚᱱ ᱟᱹᱜᱩ ᱛᱚᱨᱟ ᱠᱮᱫᱮᱭᱟ, ᱦᱟᱹᱴᱤᱭᱟᱹᱧ ᱪᱟᱞᱟᱣ ᱞᱮᱱᱟ ᱤᱧ ᱫᱚ᱾ ᱥᱚᱵᱽᱡᱤ ᱠᱚᱧ ᱟᱹᱜᱩ ᱠᱮᱫᱟ ᱟᱨ ᱠᱟᱹᱯᱪᱤ ᱦᱚᱸᱧ ᱠᱟᱹᱯᱪᱤ ᱦᱚᱪᱚ ᱠᱮᱫᱮᱭᱟ᱾ ᱠᱟᱹᱯᱪᱤ ᱛᱚᱨᱟ ᱱᱤᱭᱟᱹ ᱩᱵ ᱠᱚᱫᱚ ᱱᱟᱜ ᱰᱷᱮᱨ ᱫᱚ ᱵᱟᱹᱱᱩᱜ ᱛᱤᱧᱟᱹ, ᱮᱱᱦᱚᱸᱧ ᱠᱟᱹᱯᱪᱤ ᱡᱩᱛ ᱮᱱ ᱛᱟᱵᱚᱱᱟ ᱮᱱᱠᱟ᱾ ᱠᱟᱹᱴᱤᱡ ᱧᱚᱜ ᱩᱵ ᱛᱟᱦᱮᱸ ᱠᱟᱱ ᱛᱤᱧᱟᱹ, ᱤᱧ ᱠᱟᱹᱯᱪᱤᱭᱮᱱ ᱛᱟᱵᱚᱱᱟ ᱱᱤᱝᱠᱟ᱾ ᱟᱨ ᱪᱮᱫ ᱠᱚᱢ ᱠᱤᱨᱤᱧ ᱫᱟᱲᱮᱭᱟᱜᱼᱟ? ᱠᱚᱸᱰᱷᱟᱧ ᱠᱤᱨᱤᱧ ᱠᱮᱫᱟ, ᱟᱲᱟᱜ ᱤᱧ ᱠᱤᱨᱤᱧ ᱠᱮᱫᱟ, ᱥᱟᱹᱨᱩᱧ ᱠᱤᱨᱤᱧ ᱠᱮᱫᱟ᱾ ᱛᱤᱦᱤᱧ ᱫᱚ ᱦᱟᱹᱴᱤᱭᱟᱹ ᱛᱟᱦᱮᱸ ᱠᱟᱱᱟ? ᱦᱟᱹᱴᱤᱭᱟᱹ ᱛᱟᱦᱮᱸ ᱠᱟᱱᱟ ᱛᱤᱦᱤᱧ ᱫᱚ᱾ ᱯᱮᱸᱭᱟᱡᱽ ᱠᱚᱧ ᱦᱟᱛᱟᱣ ᱠᱮᱫᱟ, ᱫᱷᱩᱨᱩᱯ ᱟᱲᱟᱜ ᱤᱧ ᱦᱟᱛᱟᱣ ᱠᱮᱫᱟ ᱜᱟᱛᱮ ᱠᱚ, ᱟᱹᱰᱤ ᱥᱤᱵᱤᱞ᱾ ᱵᱟᱝ ᱧᱟᱢᱚᱜᱼᱟ, ᱧᱟᱢ ᱠᱮᱫ ᱠᱷᱟᱡ ᱫᱚᱧ ᱦᱟᱛᱟᱣ ᱠᱤᱫᱟᱹᱧ᱾ ᱟᱹᱰᱤ ᱥᱤᱵᱤᱞ, ᱛᱮᱦᱮᱧ ᱫᱚᱞᱮ ᱡᱚᱢᱟ ᱱᱟᱦᱟᱜ᱾ ᱢᱟ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱫᱟᱨᱟᱭ ᱠᱟᱱ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾ ᱡᱚᱦᱟᱨ ᱜᱮ᱾